ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱨᱚᱱᱚᱲ ᱠᱷᱚᱱ ᱠᱚᱥᱪᱮᱱ ᱮᱱᱰ ᱮᱱᱥᱟᱨ ᱞᱟᱹᱭ ᱛᱮᱵᱚᱱ ᱜᱟᱞᱚᱪᱟ᱾ ᱛᱟᱦᱚᱞᱮ ᱪᱚᱞᱚ ᱠᱚᱥᱪᱮᱱ ᱥᱮᱫ ᱵᱚᱱ ᱢᱟᱲᱟᱝᱚᱜᱼᱟ᱾ ᱠᱩᱠᱞᱤ, ᱥᱟᱹᱜᱟᱹᱭ ᱜᱟᱱᱟᱹᱲ ᱫᱚ ᱟᱹᱭᱟᱹᱛ ᱨᱮ ᱚᱠᱟ ᱴᱷᱮᱱ ᱛᱟᱦᱮᱱᱟ? ᱛᱮᱞᱟ, ᱟᱹᱭᱟᱹᱛ ᱨᱮ ᱥᱟᱜᱟᱲ ᱠᱚ ᱢᱩᱫᱽᱨᱮ ᱥᱟᱹᱜᱟᱹᱭ ᱜᱟᱱᱟᱹᱲ ᱫᱚ ᱛᱟᱦᱮᱱᱟ᱾ ᱫᱚᱥᱟᱨ ᱠᱩᱠᱞᱤ, ᱟᱹᱭᱟᱹᱛ ᱨᱮ ᱢᱩᱛᱟᱹᱱ ᱟᱨ ᱠᱟᱱᱣᱟ ᱠᱤᱱᱟᱜ ᱛᱚᱯᱚᱞ ᱫᱚ ᱪᱮᱫ ᱵᱚ ᱢᱮᱛᱟᱜᱼᱟ? ᱛᱮᱞᱟ, ᱟᱹᱭᱟᱹᱛ ᱨᱮ ᱢᱩᱛᱟᱹᱱ ᱟᱨ ᱠᱟᱱᱣᱟ ᱠᱤᱱᱟᱜ ᱛᱚᱯᱚᱞ ᱫᱚ ᱥᱟᱹᱜᱟᱹᱭ ᱵᱚ ᱢᱮᱛᱟᱜᱼᱟ᱾ ᱤᱱᱟᱹ ᱛᱟᱭᱚᱢ, ᱟᱹᱭᱟᱹᱛ ᱨᱮ ᱥᱟᱹᱜᱟᱹᱭ ᱜᱟᱱᱟᱹᱲ ᱫᱚ ᱪᱮᱫ ᱞᱮᱠᱟᱭ ᱠᱟᱹᱢᱤᱭᱟ? ᱛᱮᱞᱟ, ᱥᱟᱹᱜᱟᱹᱭ ᱜᱟᱱᱟᱹᱲ ᱫᱚ ᱟᱹᱭᱟᱹ ᱫᱟᱲᱮᱛᱮ ᱟᱹᱭᱟᱹᱛ ᱨᱮᱱ ᱮᱴᱟᱜ ᱟᱹᱲᱟᱹ ᱠᱚᱭ ᱛᱚᱯᱚᱞ ᱠᱚᱣᱟ᱾ ᱥᱟᱜᱟᱲ ᱠᱚᱫᱚ ᱪᱮᱫ ᱪᱮᱫ ᱠᱚ ᱠᱟᱱᱟ? ᱛᱮᱞᱟ, ᱥᱟᱜᱟᱲ ᱠᱚᱫᱚ ᱡᱚᱛᱚ ᱥᱟᱜᱟᱲ, ᱥᱟᱛᱟᱵ ᱥᱟᱜᱟᱲ, ᱪᱟᱛᱟᱞ ᱥᱟᱜᱟᱲ, ᱴᱷᱟᱛᱟᱣ ᱥᱟᱜᱟᱲ ᱟᱨ ᱦᱟᱛᱟᱢ ᱥᱟᱜᱟᱲ ᱠᱚ ᱠᱟᱱᱟ᱾ ᱢᱩᱛᱟᱹᱱ ᱟᱨ ᱠᱟᱱᱣᱟ ᱫᱚ ᱟᱹᱭᱟᱹᱛ ᱨᱮᱭᱟᱜ ᱪᱮᱫ ᱞᱮᱠᱟᱱ ᱫᱚᱲ ᱠᱟᱱᱟ? ᱛᱮᱞᱟ, ᱢᱩᱛᱟᱹᱱ ᱟᱨ ᱠᱟᱱᱣᱟ ᱫᱚ ᱟᱹᱭᱟᱹᱛ ᱨᱮᱭᱟᱜ ᱢᱩᱬᱩᱫ ᱫᱚᱲ ᱠᱟᱱᱟ᱾ ᱡᱚᱛᱚᱥ ᱫᱚ ᱚᱠᱟ ᱵᱚ ᱢᱮᱛᱟᱜᱼᱟ? ᱛᱮᱞᱟ, ᱢᱩᱛᱟᱹᱱ ᱟᱡᱟᱜ ᱠᱟᱹᱢᱤ ᱞᱟᱹᱜᱤᱫ ᱚᱠᱟ ᱪᱮᱛᱟᱱᱮ ᱡᱚᱥᱟ, ᱚᱱᱟᱜᱮ ᱡᱚᱛᱚᱥ ᱫᱚ᱾ ᱡᱤᱣᱤᱭᱟᱱ ᱟᱨ ᱵᱤᱱ ᱡᱤᱣᱤᱭᱟᱱ ᱦᱚᱸ ᱦᱩᱭᱩᱜᱼᱟ᱾ ᱡᱚᱛᱚᱥ ᱥᱟᱜᱟᱲ ᱫᱚ ᱚᱠᱟ ᱵᱚ ᱢᱮᱛᱟᱜ ᱠᱟᱱᱟ? ᱛᱮᱞᱟ, ᱚᱠᱟ ᱥᱟᱜᱟᱲ ᱠᱚᱨᱮ ᱢᱩᱛᱟᱹᱱᱟᱜ ᱠᱟᱹᱢᱤ ᱡᱚᱛᱚᱥ ᱛᱟᱞᱟᱛᱮ ᱥᱤᱜᱤᱞᱚᱜᱼᱟ, ᱚᱱᱠᱟᱱ ᱥᱟᱜᱟᱲ ᱠᱚᱜᱮ ᱡᱚᱛᱚᱥ ᱥᱟᱜᱟᱲ ᱵᱚ ᱢᱮᱛᱟᱜᱼᱟ᱾ ᱡᱚᱛᱚᱥ ᱨᱚᱲ ᱫᱚ ᱚᱠᱟ ᱟᱹᱲᱟᱹ ᱠᱷᱚᱱ ᱦᱮᱡ ᱟᱠᱟᱱᱟ? ᱛᱮᱞᱟ, ᱡᱚᱥ ᱟᱹᱲᱟᱹ ᱠᱷᱚᱱ ᱜᱮ ᱡᱚᱛᱚᱥ ᱨᱚᱲ ᱫᱚ ᱦᱮᱡ ᱟᱠᱟᱱᱟ᱾ ᱡᱚᱥ ᱟᱹᱲᱟᱹ ᱠᱷᱚᱱ ᱪᱮᱫ ᱞᱮᱠᱟ ᱠᱟᱛᱮ ᱡᱚᱛᱚᱥ ᱨᱚᱲ ᱫᱚ ᱦᱮᱡ ᱟᱠᱟᱱᱟ? ᱛᱮᱞᱟ, ᱡᱚᱥ ᱫᱚ ᱠᱟᱱᱣᱟ ᱯᱟᱹᱨᱤᱥ ᱟᱹᱲᱟᱹ ᱠᱟᱱᱟ᱾ ᱚᱱᱟ ᱡᱚᱥ ᱠᱟᱱᱣᱟ ᱨᱮ ᱚᱛ ᱥᱚᱜᱮᱱ ᱡᱚᱛᱚᱡ ᱫᱟᱲᱮ ᱧᱟᱢ ᱠᱟᱛᱮ ᱧᱩᱱᱩᱢ ᱯᱟᱹᱨᱤᱥ ᱨᱮ ᱟᱹᱨᱩᱭᱮᱱᱟ᱾ ᱤᱱᱟᱹ ᱛᱟᱭᱚᱢ ᱥᱟᱛᱟᱵ ᱫᱚ ᱚᱠᱟ ᱵᱚ ᱢᱮᱛᱟᱜ ᱠᱟᱱᱟ? ᱛᱮᱞᱟ, ᱢᱩᱛᱟᱹᱱᱟᱜ ᱠᱟᱹᱢᱤ ᱥᱩᱥᱟᱹᱨ ᱞᱟᱹᱜᱤᱫ ᱛᱮ ᱚᱠᱚᱭᱮ ᱥᱟᱯᱟᱵ ᱠᱟᱱᱟ, ᱩᱱᱤᱜᱮ ᱥᱟᱛᱟᱵ ᱫᱚᱵᱚ ᱢᱮᱛᱟᱭ ᱠᱟᱱᱟ᱾ ᱥᱟᱛᱟᱵ ᱥᱟᱜᱟᱲ ᱫᱚ ᱚᱠᱟ ᱵᱚ ᱢᱮᱛᱟᱜ ᱠᱟᱱᱟ? ᱛᱮᱞᱟ, ᱟᱹᱭᱟᱹᱛ ᱨᱮ ᱡᱟᱦᱟᱸ ᱥᱟᱜᱟᱲ ᱠᱚᱨᱮ ᱫᱚ ᱢᱩᱛᱟᱹᱱ ᱟᱨ ᱥᱟᱛᱟᱵ ᱠᱤᱱ ᱥᱟᱯᱟᱵ ᱠᱟᱛᱮ ᱢᱩᱛᱟᱹᱱᱟᱜ ᱠᱟᱹᱢᱤ ᱥᱤᱜᱤᱞᱚᱜᱼᱟ, ᱚᱱᱟ ᱠᱚᱜᱮ ᱥᱟᱛᱟᱵ ᱥᱟᱜᱟᱲ ᱵᱚ ᱢᱮᱛᱟᱜᱼᱟ᱾ ᱥᱟᱛᱟᱵ ᱟᱹᱲᱟᱹ ᱫᱚ ᱚᱠᱟ ᱨᱚᱲ ᱠᱷᱚᱱ ᱚᱠᱟ ᱞᱮᱠᱟ ᱠᱟᱛᱮ ᱦᱮᱡ ᱟᱠᱟᱱᱟ? ᱛᱮᱞᱟ, ᱥᱟᱛᱟᱵ ᱟᱹᱲᱟᱹ ᱫᱚ ᱥᱟᱵ ᱠᱟᱱᱣᱟ ᱠᱷᱚᱱ ᱜᱮ ᱚᱛ ᱥᱚᱜᱮᱱ ᱡᱚᱛᱚᱡ ᱫᱟᱲᱮ ᱧᱟᱢ ᱠᱟᱛᱮ ᱥᱟᱛᱟᱵ ᱧᱩᱱᱩᱢ ᱯᱟᱹᱨᱤᱥ ᱨᱮ ᱟᱹᱨᱩ ᱠᱟᱛᱮ ᱦᱮᱡ ᱟᱠᱟᱱᱟ᱾ ᱪᱟᱛᱟᱞ ᱟᱹᱲᱟᱹ ᱫᱚ ᱚᱠᱟ ᱨᱚᱲ ᱠᱷᱚᱱ ᱪᱮᱫ ᱞᱮᱠᱟ ᱠᱟᱛᱮ ᱦᱮᱡ ᱟᱠᱟᱱᱟ? ᱛᱮᱞᱟ, ᱪᱟᱛᱟᱞ ᱟᱹᱲᱟᱹ ᱫᱚ ᱪᱟᱞ ᱠᱟᱱᱣᱟ ᱠᱷᱚᱱ ᱜᱮ ᱚᱛ ᱥᱚᱜᱮᱱ ᱡᱚᱛᱚᱡ ᱫᱟᱲᱮ ᱧᱟᱢ ᱠᱟᱛᱮ ᱪᱟᱛᱟᱞ ᱧᱩᱱᱩᱢ ᱯᱟᱹᱨᱤᱥ ᱨᱮ ᱦᱮᱡ ᱟᱠᱟᱱᱟ᱾ ᱴᱷᱟᱛᱟᱣ ᱨᱚᱲ ᱫᱚ ᱚᱠᱟ ᱟᱹᱲᱟᱹ ᱠᱷᱚᱱ ᱪᱮᱫ ᱞᱮᱠᱟ ᱠᱟᱛᱮ ᱦᱮᱡ ᱟᱠᱟᱱᱟ? ᱛᱮᱞᱟ, ᱴᱷᱟᱛᱟᱣ ᱟᱹᱲᱟᱹ ᱫᱚ ᱴᱷᱟᱶ ᱨᱚᱲ ᱠᱷᱚᱱ ᱜᱮ ᱚᱛ ᱥᱚᱜᱮᱱ ᱡᱚᱛᱚᱡ ᱫᱟᱲᱮ ᱧᱟᱢ ᱠᱟᱛᱮ ᱴᱷᱟᱛᱟᱣ ᱧᱩᱱᱩᱢ ᱯᱟᱹᱨᱤᱥ ᱟᱹᱲᱟᱹ ᱨᱮ ᱦᱮᱡ ᱟᱠᱟᱱᱟ᱾ ᱱᱮᱠᱥᱴ ᱠᱚᱥᱪᱮᱱ, ᱦᱟᱛᱟᱢ ᱟᱹᱲᱟᱹ ᱫᱚ ᱚᱠᱟ ᱠᱷᱚᱱ ᱪᱮᱫ ᱞᱮᱠᱟ ᱠᱟᱛᱮ ᱦᱮᱡ ᱟᱠᱟᱱᱟ? ᱛᱮᱞᱟ, ᱦᱟᱛᱟᱢ ᱟᱹᱲᱟᱹ ᱫᱚ ᱦᱟᱢ ᱠᱟᱱᱣᱟ ᱚᱛ ᱥᱚᱸᱜᱮᱱ ᱡᱚᱛᱚᱡ ᱠᱟᱛᱷᱟᱛᱮ ᱦᱟᱛᱟᱢ ᱧᱩᱱᱩᱢ ᱯᱟᱹᱨᱤᱥ ᱟᱹᱲᱟᱹ ᱨᱮ ᱦᱮᱡ ᱟᱠᱟᱱᱟ᱾ ᱦᱟᱦᱟᱢ ᱫᱚ ᱚᱠᱟ ᱵᱚ ᱢᱮᱛᱟᱜ ᱠᱟᱱᱟ? ᱛᱮᱞᱟ, ᱟᱹᱭᱟᱹᱛ ᱨᱮ ᱡᱟᱦᱟᱸᱭ ᱟᱹᱲᱟᱹ ᱫᱚ ᱮᱴᱟᱜ ᱟᱹᱲᱟᱹᱭ ᱦᱟᱢᱮᱴᱮ ᱥᱮ ᱦᱟᱛᱟᱣ ᱫᱚᱦᱚ ᱠᱟᱜᱼᱟ, ᱩᱱᱤ ᱦᱟᱛᱟᱣ ᱥᱮ ᱦᱟᱢᱮᱴ ᱟᱠᱟᱫᱤᱡ ᱟᱹᱲᱟᱹ ᱫᱚ ᱦᱟᱦᱟᱢ ᱵᱚ ᱢᱮᱛᱟᱭ ᱠᱟᱱᱟ᱾ ᱦᱟᱪᱟᱢ ᱫᱚ ᱚᱠᱚᱭ ᱵᱚ ᱢᱮᱛᱟᱭ ᱠᱟᱱᱟ? ᱛᱮᱞᱟ, ᱟᱹᱭᱟᱹᱛ ᱨᱮ ᱡᱟᱦᱟᱸᱭ ᱟᱹᱲᱟᱹ ᱫᱚ ᱮᱴᱟᱜ ᱟᱹᱲᱟᱹ ᱴᱷᱮᱱᱮ ᱦᱟᱢ ᱦᱚᱪᱚ ᱥᱮ ᱦᱟᱛᱟᱣ ᱦᱚᱪᱚ ᱟᱠᱟᱱᱟ, ᱩᱱᱤ ᱦᱟᱛᱟᱣ ᱦᱚᱪᱚ ᱟᱠᱟᱱᱤᱡ ᱟᱹᱲᱟᱹ ᱫᱚ ᱦᱟᱪᱟᱢ ᱵᱚ ᱢᱮᱛᱟᱭ ᱠᱟᱱᱟ᱾ ᱦᱟᱛᱟᱢ ᱥᱟᱹᱜᱟᱹᱭ ᱫᱚ ᱚᱠᱟ ᱵᱚ ᱢᱮᱛᱟᱜ ᱠᱟᱱᱟ? ᱛᱮᱞᱟ, ᱟᱹᱭᱟᱹᱛ ᱨᱮ ᱦᱟᱛᱟᱢ ᱥᱟᱜᱟᱲ ᱠᱚ ᱴᱷᱮᱱ ᱦᱟᱦᱟᱢ ᱟᱨ ᱦᱟᱪᱟᱢ ᱠᱤᱱᱟᱜ ᱛᱚᱯᱚᱞ ᱫᱚ ᱦᱟᱛᱟᱢ ᱥᱟᱹᱜᱟᱹᱭ ᱵᱚ ᱢᱮᱛᱟᱜ ᱠᱟᱱᱟ᱾ ᱦᱟᱛᱟᱢ ᱥᱟᱜᱟᱲ ᱫᱚ ᱚᱠᱟ ᱵᱚ ᱢᱮᱛᱟᱜ ᱠᱟᱱᱟ? ᱛᱮᱞᱟ, ᱟᱹᱭᱟᱹᱛ ᱨᱮ ᱡᱟᱦᱟᱸ ᱥᱟᱜᱟᱲ ᱠᱚᱨᱮ ᱫᱚ ᱢᱤᱫᱴᱟᱝ ᱟᱹᱲᱟᱹ ᱫᱚ ᱮᱴᱟᱜ ᱟᱹᱲᱟᱹ ᱦᱟᱢ ᱥᱮ ᱦᱟᱛᱟᱣ ᱫᱚᱦᱚ ᱠᱟᱜᱼᱟ, ᱚᱱᱠᱟᱱ ᱥᱟᱜᱟᱲ ᱫᱚ ᱦᱟᱛᱟᱣ ᱥᱟᱜᱟᱲ ᱵᱚ ᱢᱮᱛᱟᱜᱼᱟ᱾ ᱱᱟᱝ ᱫᱚ ᱚᱠᱟ ᱵᱚ ᱢᱮᱛᱟᱜᱼᱟ? ᱛᱮᱞᱟ, ᱚᱠᱛᱚ ᱜᱮ ᱱᱟᱝ ᱫᱚ᱾ ᱠᱟᱛᱷᱟ ᱠᱚ ᱞᱟᱹᱭ ᱵᱟᱲᱟ ᱨᱮ ᱥᱮ ᱟᱹᱭᱟᱹᱛ ᱠᱚᱨᱮ ᱠᱟᱹᱢᱤ ᱠᱚ ᱨᱮᱭᱟᱜ ᱵᱟᱝᱠᱷᱟᱱ ᱜᱷᱚᱴᱚᱱ ᱠᱚ ᱨᱮᱭᱟᱜ ᱚᱠᱛᱚ ᱠᱚ ᱯᱷᱚᱴᱮᱞ ᱫᱚ, ᱚᱱᱟ ᱜᱮ ᱱᱟᱝ ᱵᱚ ᱢᱮᱛᱟᱜ ᱠᱟᱱᱟ᱾ ᱱᱟᱝ ᱫᱚ ᱜᱚᱴᱟᱞ ᱦᱟᱹᱴᱤᱧ ᱛᱮᱫᱚ ᱛᱤᱱᱟᱹᱜᱼᱟ, ᱪᱮᱫ ᱠᱚ? ᱛᱮᱞᱟ, ᱱᱟᱝ ᱫᱚ ᱜᱚᱴᱟᱞ ᱦᱟᱹᱴᱤᱧ ᱛᱮᱫᱚ ᱯᱮᱭᱟᱜᱼᱟ, ᱡᱮᱞᱮᱠᱟ ᱱᱤᱛᱟᱝ ᱱᱟᱝ, ᱮᱱᱟᱝ ᱱᱟᱝ, ᱫᱟᱨᱟᱭ ᱱᱟᱝ ᱥᱮ ᱦᱟᱯᱮᱱ ᱱᱟᱝ᱾ ᱱᱟᱝ ᱨᱮᱭᱟᱜ ᱠᱮᱪᱟᱜ ᱦᱟᱹᱴᱤᱧ ᱛᱮᱫ ᱠᱚᱫᱚ ᱛᱤᱱᱟᱹᱜ ᱠᱟᱛᱮ ᱢᱮᱱᱟᱜᱼᱟ? ᱛᱮᱞᱟ, ᱱᱟᱝ ᱨᱮᱭᱟᱜ ᱠᱮᱪᱟᱜ ᱦᱟᱹᱴᱤᱧ ᱛᱮᱫ ᱠᱚᱫᱚ ᱜᱩᱨᱩ ᱜᱚᱢᱠᱮᱭᱟᱜ ᱞᱮᱠᱟ ᱛᱮᱫᱚ ᱯᱮᱭᱟ ᱠᱟᱛᱮ ᱢᱮᱱᱟᱜᱼᱟ ᱟᱨ ᱥᱟᱫᱷᱚᱱ ᱜᱚᱢᱠᱮᱭᱟᱜ ᱞᱮᱠᱟ ᱛᱮᱫᱚ ᱯᱩᱱᱭᱟ ᱠᱟᱛᱮ ᱢᱮᱱᱟᱜᱼᱟ᱾ ᱤᱱᱟᱹ ᱛᱟᱭᱚᱢ ᱱᱟᱝ ᱨᱮᱭᱟᱜ ᱡᱩᱫᱟᱹ ᱨᱩᱯ ᱠᱚᱫᱚ ᱪᱤᱠᱟᱹ ᱛᱮᱵᱚ ᱛᱮᱵᱟᱜ ᱧᱟᱢ ᱜᱚᱫᱟ? ᱛᱮᱞᱟ, ᱟᱹᱭᱟᱹᱛ ᱨᱮ ᱢᱩᱪᱟᱹᱫ ᱠᱟᱱᱣᱟ ᱨᱮᱭᱟᱜ ᱡᱮᱱᱮᱛ ᱠᱚᱣᱟᱜ ᱜᱚᱲᱦᱚᱱ ᱠᱚ ᱫᱤᱥᱟᱹ ᱠᱟᱛᱮ ᱡᱩᱫᱟᱹ ᱡᱩᱫᱟᱹ ᱱᱟᱝ ᱨᱮᱭᱟᱜ ᱨᱩᱯ ᱵᱚ ᱛᱮᱵᱟᱜ ᱧᱟᱢ ᱫᱟᱲᱮᱭᱟᱜᱼᱟ᱾ ᱢᱤᱫ ᱱᱟᱝ ᱨᱮ ᱡᱮᱱᱮᱛ ᱠᱚᱫᱚ ᱪᱮᱫ ᱞᱮᱠᱟ ᱡᱩᱫᱟᱹ ᱨᱩᱯ ᱫᱚᱠᱚ ᱦᱟᱛᱟᱣᱟ? ᱛᱮᱞᱟ, ᱢᱩᱛᱟᱹᱱ ᱟᱨ ᱡᱚᱛᱚ ᱥᱟᱜ ᱜᱚᱨᱚᱱ ᱜᱚᱴᱟᱱ ᱫᱚᱲ ᱛᱮ ᱢᱤᱫ ᱢᱤᱫ ᱱᱟᱝ ᱠᱚᱨᱮ ᱡᱮᱱᱮᱛ ᱠᱚᱫᱚ ᱡᱩᱫᱟᱹ ᱨᱩᱯ ᱠᱚ ᱦᱟᱛᱟᱣᱟ᱾ ᱟᱱᱟᱲᱟᱝ ᱫᱚ ᱚᱠᱟ ᱵᱚ ᱢᱮᱛᱟᱜ ᱠᱟᱱᱟ? ᱛᱮᱞᱟ, ᱟᱹᱭᱟᱹᱛ ᱨᱮ ᱠᱟᱱᱣᱟ ᱨᱮᱭᱟᱜ ᱠᱟᱹᱢᱤ ᱥᱩᱥᱟᱹᱨ ᱦᱚᱨᱟ ᱥᱮ ᱫᱷᱟᱨᱟ ᱨᱩᱯ ᱜᱮ ᱟᱱᱟᱲᱟᱝ ᱵᱚ ᱢᱮᱛᱟᱜ ᱠᱟᱱᱟ᱾ ᱠᱩᱠᱞᱤ, ᱥᱟᱱᱛᱟᱲᱤ ᱜᱩᱱᱢᱟᱱ ᱞᱮᱠᱟᱛᱮ ᱟᱱᱟᱲᱟᱝ ᱫᱚ ᱛᱤᱱᱟᱹᱜ ᱞᱮᱠᱟᱱᱟ, ᱪᱮᱫ ᱠᱚ? ᱛᱮᱞᱟ, ᱥᱟᱱᱛᱟᱲᱤ ᱜᱩᱱᱢᱟᱱ ᱞᱮᱠᱟᱛᱮ ᱟᱱᱟᱲᱟᱝ ᱫᱚ ᱯᱮ ᱞᱮᱠᱟ ᱢᱮᱱᱟᱜᱼᱟ, ᱡᱮᱞᱮᱠᱟ ᱢᱩᱛᱟᱹᱱᱟᱱ ᱟᱱᱟᱲᱟᱝ ᱥᱮ ᱮᱠᱴᱤᱵᱷ ᱵᱷᱚᱭᱮᱥ, ᱡᱚᱛᱚᱥᱟᱱ ᱟᱱᱟᱲᱟᱝ ᱥᱮ ᱯᱮᱥᱤᱵᱷ ᱵᱷᱚᱭᱮᱥ, ᱟᱹᱭᱟᱹᱱᱟᱱ ᱟᱱᱟᱲᱟᱝ ᱥᱮ ᱠᱣᱟᱥᱤ ᱯᱮᱥᱤᱵᱷ ᱵᱷᱚᱭᱮᱥ᱾ ᱢᱩᱛᱟᱹᱱᱟᱱ ᱟᱱᱟᱲᱟᱝ ᱫᱚ ᱚᱠᱟ ᱵᱚ ᱢᱮᱛᱟᱜ ᱠᱟᱱᱟ? ᱛᱮᱞᱟ, ᱟᱹᱭᱟᱹᱛ ᱨᱮ ᱢᱩᱛᱟᱹᱱᱟᱜ ᱟᱹᱭᱩᱨ ᱛᱮ ᱠᱟᱱᱣᱟ ᱨᱮᱭᱟᱜ ᱠᱟᱹᱢᱤ ᱥᱩᱥᱟᱹᱨ ᱫᱷᱟᱨᱟᱛᱮ ᱩᱪᱷᱟᱹᱱ ᱟᱲᱟᱝ ᱨᱩᱯ ᱫᱚ ᱢᱩᱛᱟᱹᱱᱟᱱ ᱟᱲᱟᱝ ᱵᱚ ᱢᱮᱛᱟᱜ ᱠᱟᱱᱟ᱾ ᱡᱚᱛᱚ ᱥᱟᱱ ᱟᱱᱟᱲᱟᱝ ᱫᱚ ᱚᱠᱟ ᱵᱚ ᱢᱮᱛᱟᱜ ᱠᱟᱱᱟ? ᱟᱹᱭᱟᱹᱛ ᱨᱮ ᱡᱚᱛᱚ ᱥᱟᱱ ᱟᱹᱭᱩᱨ ᱛᱮ ᱠᱟᱱᱣᱟ ᱨᱮᱭᱟᱜ ᱠᱟᱹᱢᱤ ᱥᱩᱥᱟᱹᱨ ᱫᱷᱟᱨᱟ ᱛᱮ ᱩᱪᱷᱟᱹᱱᱚᱜ ᱟᱲᱟᱝ ᱨᱩᱯ ᱫᱚ ᱡᱚᱛᱚ ᱥᱟᱱ ᱟᱱᱟᱲᱟᱝ ᱵᱚ ᱢᱮᱛᱟᱜ ᱠᱟᱱᱟ᱾ ᱟᱭᱟᱣᱟᱱ ᱟᱱᱟᱲᱟᱝ ᱫᱚ ᱚᱠᱟ ᱵᱚ ᱢᱮᱛᱟᱜ ᱠᱟᱱᱟ? ᱛᱮᱞᱟ, ᱟᱹᱭᱟᱹᱛ ᱨᱮ ᱢᱩᱛᱟᱹᱱ ᱟᱨ ᱡᱚᱛᱚᱥ ᱨᱮᱭᱟᱜ ᱴᱷᱟᱶ ᱫᱚ ᱟᱯᱟᱞᱦᱮᱫ ᱛᱟᱦᱮᱸ ᱠᱟᱛᱮ ᱥᱩᱢᱩᱝ ᱠᱟᱱᱣᱟ ᱨᱮᱭᱟᱜ ᱠᱟᱹᱢᱤ ᱜᱮ ᱟᱹᱭᱟᱹᱛ ᱨᱮ ᱫᱟᱲᱮᱭᱟᱱ ᱞᱮᱠᱟᱛᱮ ᱥᱚᱫᱚᱨᱚᱜᱼᱟ᱾ ᱚᱱᱠᱟᱱᱟᱜ ᱠᱚᱫᱚ ᱟᱹᱭᱟᱹᱲᱟᱱ ᱟᱱᱟᱲᱟᱝ ᱵᱚ ᱢᱮᱛᱟᱜ ᱠᱟᱱᱟ᱾ ᱜᱚᱲᱦᱚᱱ ᱞᱮᱠᱟᱛᱮ ᱟᱹᱭᱟᱹᱛ ᱫᱚ ᱛᱤᱱᱟᱹᱜ ᱞᱮᱠᱟᱛᱮ ᱦᱟᱹᱴᱤᱧ ᱢᱮᱱᱟᱜᱼᱟ, ᱪᱮᱫ ᱪᱮᱫ ᱠᱚ? ᱛᱮᱞᱟ, ᱜᱚᱲᱦᱚᱱ ᱞᱮᱠᱟᱛᱮ ᱥᱟᱱᱛᱟᱲᱤ ᱟᱹᱭᱟᱹᱛ ᱫᱚ ᱯᱮ ᱞᱮᱠᱟᱛᱮ ᱦᱟᱹᱴᱤᱧ ᱢᱮᱱᱟᱜᱼᱟ᱾ ᱢᱤᱫ ᱫᱚ ᱱᱤᱨᱚᱲ ᱟᱹᱭᱟᱹᱛ ᱥᱮ ᱥᱤᱢᱯᱚᱞ ᱥᱮᱱᱴᱮᱱᱥ, ᱵᱟᱨ ᱫᱚ ᱜᱚᱲᱦᱮ ᱟᱹᱭᱟᱹᱛ ᱥᱮ ᱠᱚᱢᱯᱞᱮᱠᱥ ᱥᱮᱱᱴᱮᱱᱥ, ᱯᱮ ᱫᱚ ᱡᱷᱩᱴᱠᱟᱹ ᱟᱹᱭᱟᱹᱛ ᱥᱮ ᱠᱚᱢᱯᱟᱣᱩᱱᱰ ᱥᱮᱱᱴᱮᱱᱥ᱾ ᱱᱤᱨᱚᱲ ᱟᱹᱭᱟᱹᱛ ᱫᱚ ᱚᱠᱟ ᱵᱚ ᱢᱮᱛᱟᱜ ᱠᱟᱱᱟ? ᱛᱮᱞᱟ, ᱟᱹᱭᱟᱹᱛ ᱨᱮ ᱡᱟᱦᱟᱸ ᱠᱚᱨᱮ ᱫᱚ ᱢᱤᱫᱴᱟᱝ ᱜᱮ ᱢᱩᱛᱟᱹᱱᱮ ᱛᱟᱦᱮᱱᱟ, ᱟᱨᱦᱚᱸ ᱢᱤᱫᱴᱟᱝ ᱜᱮ ᱢᱩᱪᱟᱹᱫ ᱠᱟᱱᱣᱟ ᱛᱟᱦᱮᱱᱟ, ᱚᱱᱠᱟᱱ ᱟᱹᱭᱟᱹᱛ ᱫᱚ ᱱᱤᱨᱚᱲ ᱟᱹᱭᱟᱹᱛ ᱵᱚ ᱢᱮᱛᱟᱜᱼᱟ᱾ ᱜᱚᱲᱦᱮ ᱟᱹᱭᱟᱹᱛ ᱫᱚ ᱚᱠᱟ ᱵᱚ ᱢᱮᱛᱟᱜ ᱠᱟᱱᱟ? ᱛᱮᱞᱟ, ᱢᱤᱫᱴᱟᱝ ᱢᱩᱲᱩᱫ ᱟᱹᱭᱟᱹᱛ ᱦᱤᱸᱥ ᱥᱟᱶ ᱟᱨ ᱢᱤᱫᱴᱟᱝ ᱥᱮ ᱥᱟᱸᱜᱮ ᱜᱚᱴᱟᱝ ᱟᱹᱭᱟᱹᱛ ᱦᱤᱸᱥ ᱠᱚ ᱡᱚᱲᱟᱣ ᱛᱟᱦᱮᱱᱟ, ᱚᱱᱟ ᱠᱚᱫᱚ ᱜᱚᱲᱦᱮ ᱟᱹᱭᱟᱹᱛ ᱵᱚ ᱢᱮᱛᱟᱜᱼᱟ᱾ ᱡᱩᱴᱠᱟᱹ ᱟᱹᱭᱟᱹᱛ ᱫᱚ ᱚᱠᱟ ᱵᱚ ᱢᱮᱛᱟᱜ ᱠᱟᱱᱟ? ᱛᱮᱞᱟ, ᱢᱤᱫᱴᱟᱝ ᱯᱷᱩᱨᱜᱟᱹᱞ ᱟᱹᱭᱟᱹᱛ ᱥᱟᱶ ᱟᱨᱦᱚᱸ ᱚᱱᱠᱟᱱ ᱯᱷᱩᱨᱜᱟᱹᱞ ᱟᱹᱭᱟᱹᱛ ᱠᱚ ᱡᱚᱲᱟᱣ ᱠᱟᱛᱮ ᱞᱟᱹᱴᱩ ᱟᱹᱭᱟᱹᱛ ᱛᱮᱭᱟᱨ ᱫᱚ, ᱚᱱᱟ ᱠᱚᱨᱮ ᱡᱚᱛᱚ ᱟᱹᱭᱟᱹᱛ ᱦᱤᱸᱥ ᱠᱚᱜᱮ ᱯᱷᱩᱨᱜᱟᱹᱞ ᱛᱟᱦᱮᱱᱟ, ᱚᱱᱟ ᱠᱚᱫᱚ ᱡᱩᱴᱠᱟᱹ ᱟᱹᱭᱟᱹᱛ ᱵᱚ ᱢᱮᱛᱟᱜᱼᱟ᱾ ᱢᱮᱱᱮᱛ ᱟᱨ ᱠᱟᱹᱢᱤ ᱞᱮᱠᱟᱛᱮ ᱥᱟᱱᱛᱟᱲᱤ ᱟᱹᱭᱟᱹᱛ ᱫᱚ ᱛᱤᱱ ᱞᱮᱠᱟᱱᱟᱜ ᱢᱮᱱᱟᱜᱼᱟ, ᱪᱮᱫ ᱪᱮᱫ ᱠᱚ? ᱛᱮᱞᱟ, ᱢᱮᱱᱮᱛ ᱟᱨ ᱠᱟᱹᱢᱤ ᱞᱮᱠᱟᱛᱮ ᱥᱟᱱᱛᱟᱲᱤ ᱟᱹᱭᱟᱹᱛ ᱫᱚ ᱢᱚᱬᱮ ᱞᱮᱠᱟᱱᱟᱜ ᱢᱮᱱᱟᱜᱼᱟ, ᱡᱮᱞᱮᱠᱟ ᱢᱮᱞᱟᱱ ᱟᱹᱭᱟᱹᱛ ᱥᱮ ᱮᱥᱟᱨᱴᱤᱵᱷ ᱥᱮᱱᱴᱮᱱᱥ, ᱠᱩᱠᱞᱤᱭᱟᱱ ᱟᱹᱭᱟᱹᱛ ᱥᱮ ᱤᱱᱴᱨᱳᱜᱮᱴᱤᱵᱷ ᱥᱮᱱᱴᱮᱱᱥ, ᱟᱹᱫᱤᱥᱟᱱ ᱟᱹᱭᱟᱹᱛ ᱥᱮ ᱤᱢᱯᱟᱨᱮᱴᱤᱵᱷ ᱥᱮᱱᱴᱮᱱᱥ, ᱟᱨᱡᱟᱱ ᱟᱹᱭᱟᱹᱛ ᱥᱮ ᱚᱯᱴᱮᱴᱤᱵᱷ ᱥᱮᱱᱴᱮᱱᱥ, ᱦᱟᱦᱟᱲᱟᱜ ᱟᱱ ᱟᱹᱭᱟᱹᱛ ᱥᱮ ᱮᱠᱥᱠᱞᱮᱢᱮᱴᱚᱨᱤ ᱥᱮᱱᱴᱮᱱᱥ᱾ ᱠᱩᱠᱞᱤ, ᱨᱚᱲᱟᱱ ᱫᱚ ᱚᱠᱟ ᱵᱚ ᱢᱮᱛᱟᱜ ᱠᱟᱱᱟ? ᱛᱮᱞᱟ, ᱢᱤᱫ ᱦᱚᱲᱟᱜ ᱞᱟᱹᱭ ᱵᱚᱨᱜᱚᱱ ᱮᱴᱟᱜ ᱦᱚᱲ ᱴᱷᱮᱱ ᱞᱟᱹᱭ ᱩᱪᱟᱹᱲ ᱫᱷᱟᱨᱟ ᱜᱮ ᱨᱚᱲᱟᱱ ᱵᱚ ᱢᱮᱛᱟᱜ ᱠᱟᱱᱟ᱾ ᱨᱚᱲᱟᱱ ᱫᱚ ᱛᱤᱱ ᱞᱮᱠᱟᱛᱮ ᱦᱩᱭᱩᱜᱼᱟ, ᱪᱮᱫ ᱪᱮᱫ ᱠᱚ? ᱛᱮᱞᱟ, ᱨᱚᱲᱟᱱ ᱫᱚ ᱵᱟᱨ ᱞᱮᱠᱟᱛᱮ ᱦᱩᱭᱩᱜᱼᱟ, ᱚᱱᱟ ᱠᱤᱱ ᱫᱚ ᱱᱚᱝᱠᱟ, ᱥᱚᱡᱷᱮ ᱨᱚᱲᱟᱱ ᱟᱨ ᱟᱱᱟᱪᱩᱨ ᱨᱚᱲᱟᱱ ᱛᱮ᱾ ᱥᱚᱡᱷᱮ ᱨᱚᱲᱟᱱ ᱨᱮᱭᱟᱜ ᱦᱤᱸᱥ ᱛᱮᱫ ᱠᱚᱫᱚ ᱪᱮᱫ ᱪᱮᱫ ᱠᱚ? ᱛᱮᱞᱟ, ᱥᱚᱡᱷᱮ ᱨᱚᱲᱟᱱ ᱨᱮᱭᱟᱜ ᱦᱤᱸᱥ ᱛᱮᱫ ᱠᱚᱫᱚ ᱯᱮᱭᱟᱜᱼᱟ, ᱡᱮᱞᱮᱠᱟ ᱨᱚᱨᱚᱲᱤᱡ ᱥᱮ ᱥᱯᱤᱠᱟᱨ, ᱵᱟᱨᱜᱮᱫ ᱠᱟᱱᱣᱟ ᱥᱮ ᱨᱤᱯᱳᱨᱴᱤᱝ ᱵᱷᱟᱨᱵ, ᱵᱚᱨᱜᱚᱱ ᱨᱚᱲ ᱥᱮ ᱨᱤᱯᱳᱨᱴᱮᱰ ᱥᱯᱤᱪ᱾ ᱥᱟᱹᱜᱟᱹᱭ ᱥᱤᱠᱲᱤ ᱫᱚ ᱚᱠᱟ ᱵᱚ ᱢᱮᱛᱟᱜ ᱠᱟᱱᱟ? ᱛᱮᱞᱟ, ᱦᱚᱲ ᱦᱚᱯᱚᱱ ᱠᱚ ᱛᱟᱦᱮᱱ ᱡᱚᱝ ᱨᱮ ᱡᱟᱦᱟᱸ ᱛᱚᱞ ᱛᱮ ᱥᱩᱢᱩᱫ ᱟᱛᱮ ᱠᱚ ᱛᱚᱯᱚᱞᱟ, ᱚᱱᱟ ᱛᱚᱯᱚᱞ ᱜᱮ ᱥᱟᱹᱜᱟᱹᱭ ᱥᱤᱠᱲᱤ ᱠᱚ ᱢᱮᱛᱟᱜ ᱠᱟᱱᱟ᱾ ᱥᱟᱱᱛᱟᱲ ᱦᱚᱯᱚᱱᱟᱜ ᱛᱤᱱ ᱞᱮᱠᱟᱱ ᱥᱟᱹᱜᱟᱹᱭ ᱥᱤᱠᱲᱤ ᱢᱮᱱᱟᱜᱼᱟ, ᱪᱮᱫ ᱪᱮᱫ ᱠᱚ? ᱛᱮᱞᱟ, ᱥᱟᱱᱛᱟᱲ ᱦᱚᱯᱚᱱᱟᱜ ᱫᱚ ᱯᱩᱱ ᱞᱮᱠᱟᱱ ᱥᱟᱹᱜᱟᱹᱭ ᱥᱤᱠᱲᱤ ᱢᱮᱱᱟᱜᱼᱟ᱾ ᱚᱱᱟ ᱠᱚᱫᱚ ᱡᱟᱱᱟᱢ ᱥᱟᱹᱜᱟᱹᱭ ᱥᱤᱠᱲᱤ, ᱵᱟᱯᱞᱟ ᱥᱟᱹᱜᱟᱹᱭ ᱥᱤᱠᱲᱤ, ᱯᱷᱩᱞ ᱥᱟᱹᱜᱟᱹᱭ ᱥᱤᱠᱲᱤ, ᱫᱤᱥᱚᱢ ᱥᱟᱹᱜᱟᱹᱭ ᱥᱤᱠᱲᱤ᱾ ᱤᱱᱟᱹ ᱛᱟᱭᱚᱢ ᱡᱮᱱᱮᱛ ᱨᱮᱭᱟᱜ ᱦᱟᱹᱴᱤᱧ ᱛᱮᱫ ᱠᱚᱫᱚ ᱛᱤᱱ ᱞᱮᱠᱟᱱᱟ, ᱪᱮᱫ ᱪᱮᱫ ᱠᱚ? ᱛᱮᱞᱟ, ᱡᱮᱱᱮᱛ ᱨᱮᱭᱟᱜ ᱦᱟᱹᱴᱤᱧ ᱛᱮᱫ ᱠᱚᱫᱚ ᱯᱩᱱ ᱞᱮᱠᱟᱱᱟ, ᱚᱱᱟ ᱠᱚᱫᱚ ᱠᱟᱱᱣᱟ ᱡᱮᱱᱮᱛ, ᱛᱚᱱᱚᱲ ᱡᱮᱱᱮᱛ, ᱛᱚᱱᱚᱝ ᱡᱮᱱᱮᱛ ᱟᱨ ᱜᱟᱹᱱᱟᱹᱲ ᱡᱮᱱᱮᱛ᱾ ᱛᱟᱹᱯᱩᱜ ᱠᱮᱪᱮᱫ ᱟᱲᱟᱝ ᱪᱤᱠᱤ ᱠᱚᱫᱚ ᱪᱮᱫᱟᱜ ᱛᱟᱹᱯᱩᱜ ᱠᱮᱪᱮᱫ ᱟᱲᱟᱝ ᱵᱚ ᱢᱮᱛᱟᱜ ᱠᱟᱱᱟ? ᱛᱮᱞᱟ, ᱛᱟᱹᱯᱩᱜ ᱠᱮᱪᱮᱫ ᱟᱲᱟᱝ ᱠᱚᱫᱚ ᱟᱲᱟᱝᱚᱜ ᱡᱚᱦᱚᱜ ᱢᱚᱪᱟ ᱨᱮᱭᱟᱜ ᱥᱟᱰᱮ ᱛᱮᱫ ᱢᱚᱪᱟ ᱨᱮ ᱛᱟᱹᱯᱩᱜ ᱛᱟᱦᱮᱸ ᱠᱟᱛᱮ ᱠᱮᱪᱮᱫᱚᱜᱼᱟ᱾ ᱚᱱᱟᱛᱮ ᱛᱟᱹᱯᱩᱜ ᱠᱮᱪᱮᱫ ᱟᱲᱟᱝ ᱵᱚ ᱢᱮᱛᱟᱜ ᱠᱟᱱᱟ᱾ ᱢᱮᱱᱮᱠ ᱟᱲᱟᱝ ᱫᱟᱲᱮᱭᱟᱜ ᱦᱚᱲ ᱠᱚᱫᱚ ᱦᱮᱣᱟ ᱫᱟᱲᱮᱛᱮ ᱛᱟᱹᱯᱩᱜ ᱠᱟᱱ ᱨᱮᱦᱚᱸ ᱛᱟᱹᱯᱩᱜ ᱛᱮᱫ ᱫᱚ ᱵᱟᱝ ᱠᱚ ᱵᱩᱡᱽ ᱮᱫᱟ᱾ ᱯᱟᱨᱦᱟᱲ ᱠᱮᱪᱮᱫ ᱟᱲᱟᱝ ᱪᱤᱠᱤ ᱠᱚᱫᱚ ᱪᱮᱫᱟᱜ ᱯᱟᱨᱦᱟᱲ ᱠᱮᱪᱮᱫ ᱟᱲᱟᱝ ᱵᱚ ᱢᱮᱛᱟᱜ ᱠᱟᱱᱟ? ᱛᱮᱞᱟ, ᱯᱟᱨᱦᱟᱲ ᱠᱮᱪᱮᱫ ᱟᱲᱟᱝ ᱪᱤᱠᱤ ᱠᱚᱫᱚ ᱯᱟᱨᱦᱟᱲ ᱥᱟᱹᱦᱤᱡ ᱯᱩᱥᱴᱟᱹᱣ ᱥᱟᱹᱦᱤᱡ ᱯᱷᱟᱨᱪᱟ ᱯᱷᱟᱹᱨᱪᱤ ᱠᱮᱪᱮᱫ ᱠᱟᱛᱮ ᱟᱲᱟᱝᱚᱜᱼᱟ, ᱚᱱᱟᱛᱮ ᱯᱟᱨᱦᱟᱲ ᱠᱮᱪᱮᱫ ᱟᱲᱟᱝ ᱪᱤᱠᱤ ᱵᱚ ᱢᱮᱛᱟᱜ ᱠᱟᱱᱟ᱾ ᱡᱮᱛᱞᱮᱫ ᱠᱮᱪᱮᱫ ᱟᱲᱟᱝ ᱪᱤᱠᱤ ᱠᱚᱫᱚ ᱪᱮᱫᱟᱜ ᱡᱮᱛᱞᱮᱫ ᱠᱮᱪᱮᱫ ᱟᱲᱟᱝ ᱵᱚ ᱢᱮᱛᱟᱜ ᱠᱟᱱᱟ? ᱛᱮᱞᱟ, ᱱᱚᱣᱟ ᱠᱚ ᱪᱤᱠᱤ ᱫᱚ ᱮᱴᱟᱜ ᱠᱮᱪᱮᱫ ᱟᱲᱟᱝ ᱞᱮᱠᱟᱜᱮ ᱠᱮᱪᱮᱫ ᱟᱲᱟᱝᱚᱜᱼᱟ᱾ ᱢᱮᱱᱮᱠ ᱚᱠᱛᱚ ᱱᱟᱹᱯᱤᱛ ᱞᱟᱹᱠᱛᱤ ᱟᱹᱱᱤᱡ ᱫᱚ ᱯᱟᱨᱦᱟᱲ ᱠᱮᱪᱮᱫ ᱟᱲᱟᱝ, ᱛᱟᱹᱯᱩᱜ ᱠᱮᱪᱮᱫ ᱟᱲᱟᱝ, ᱨᱟᱲᱟᱝ ᱠᱮᱪᱮᱫ ᱟᱲᱟᱝ ᱟᱨ ᱟᱠᱚ ᱟᱠᱚ ᱨᱮᱦᱚᱸ ᱡᱮᱞᱮᱫ ᱡᱮᱯᱮᱫ ᱨᱮ ᱟᱲᱟᱝᱚᱜ ᱜᱮᱭᱟ, ᱚᱱᱟᱛᱮ ᱡᱮᱛᱞᱮᱫ ᱠᱮᱪᱮᱫ ᱟᱲᱟᱝ ᱵᱚ ᱢᱮᱛᱟᱜ ᱠᱟᱱᱟ᱾ ᱨᱟᱲᱟᱝ ᱠᱮᱪᱮᱫ ᱟᱲᱟᱝ ᱠᱚᱫᱚ ᱪᱮᱫᱟᱜ ᱨᱟᱲᱟᱝ ᱠᱮᱪᱮᱫ ᱟᱲᱟᱝ ᱵᱚ ᱢᱮᱛᱟᱜ ᱠᱟᱱᱟ? ᱛᱮᱞᱟ, ᱱᱚᱣᱟ ᱠᱚ ᱪᱤᱠᱤ ᱫᱚ ᱨᱟᱲᱟᱝᱚᱜ ᱡᱚᱦᱚᱜ ᱨᱟᱲᱟᱝ ᱨᱟᱲᱟᱝ ᱨᱟᱣᱟᱣᱚᱜ ᱞᱮᱠᱟᱜᱮ ᱟᱲᱟᱝᱚᱜᱼᱟ, ᱚᱱᱟᱛᱮ ᱨᱟᱲᱟᱝ ᱠᱮᱪᱮᱫ ᱟᱲᱟᱝ ᱵᱚ ᱢᱮᱛᱟᱜ ᱠᱟᱱᱟ᱾ ᱳᱦ ᱫᱚ ᱪᱮᱫ ᱞᱮᱠᱟ ᱡᱮᱞᱮᱫᱚᱜᱼᱟ? ᱛᱮᱞᱟ, ᱱᱚᱣᱟ ᱫᱚ ᱮᱴᱟᱜ ᱡᱮᱛᱞᱮᱫ ᱪᱤᱠᱤ ᱠᱚ ᱠᱷᱚᱱ ᱫᱚ ᱡᱩᱫᱟᱹ ᱜᱮ ᱡᱮᱞᱮᱫᱚᱜᱼᱟ᱾ ᱡᱟᱦᱟᱸ ᱪᱤᱠᱤ ᱨᱮ ᱡᱮᱞᱮᱫᱚᱜᱼᱟ, ᱚᱱᱟ ᱡᱮᱞᱮᱫᱚᱜ ᱟᱜ ᱪᱤᱠᱤ ᱨᱮ ᱟᱯᱱᱟᱨᱟᱜ ᱟᱲᱟᱝ ᱫᱚ ᱡᱮᱞᱮᱫ ᱟᱯᱟᱞᱦᱮᱫ ᱠᱟᱛᱮ ᱡᱮᱞᱮᱫᱚᱜᱼᱟ᱾ ᱪᱤᱠᱤ ᱨᱮᱭᱟᱜ ᱟᱲᱟᱝ ᱜᱮ ᱮᱫᱷᱨᱮ ᱛᱮᱭ ᱟᱲᱟᱝ ᱦᱚᱪᱚᱭᱟ᱾ ᱡᱟᱯᱟᱜ ᱪᱤᱠᱤ ᱠᱚ ᱢᱩᱫᱽᱨᱮ ᱚᱠᱟ ᱠᱚ ᱪᱤᱠᱤ ᱫᱚ ᱚᱠᱟ ᱠᱚ ᱟᱲᱟᱝ ᱠᱚᱨᱮ ᱡᱟᱯᱟᱜᱚᱜᱼᱟ? ᱛᱮᱞᱟ, ᱡᱟᱯᱟᱜ ᱟᱲᱟᱝ ᱪᱤᱠᱤ ᱠᱚ ᱢᱩᱫᱽᱨᱮ ᱢᱩ ᱴᱩᱰᱟᱹᱜ, ᱜᱟᱹᱞᱦᱟᱹ ᱴᱩᱰᱟᱹᱜ, ᱟᱨ ᱨᱮᱞᱟ ᱫᱚ ᱨᱟᱦᱟ ᱟᱲᱟᱝ ᱪᱤᱠᱤ ᱠᱚᱨᱮ ᱡᱟᱯᱟᱜᱚᱜᱼᱟ᱾ ᱯᱷᱟᱨᱠᱟ ᱟᱨ ᱚᱦᱚᱫ ᱫᱚ ᱛᱟᱹᱯᱩᱜ ᱠᱮᱪᱮᱫ ᱟᱲᱟᱝ ᱪᱤᱠᱤ ᱠᱚᱨᱮ ᱡᱟᱯᱟᱜᱚᱜᱼᱟ᱾ ᱛᱚᱱᱚᱲ ᱡᱮᱱᱮᱛ ᱫᱚ ᱚᱠᱟ ᱵᱚ ᱢᱮᱛᱟᱜ ᱠᱟᱱᱟ? ᱛᱮᱞᱟ, ᱞᱟᱹᱭ ᱡᱟᱦᱟᱸ ᱠᱚ ᱡᱮᱱᱮᱛ ᱠᱚᱫᱚ ᱠᱟᱱᱣᱟ ᱵᱟᱝᱠᱷᱟᱱ ᱜᱩᱱᱩᱱ ᱨᱮᱭᱟᱜ ᱛᱚᱲ ᱛᱮᱫ ᱯᱷᱚᱴᱮᱞ ᱠᱟᱛᱮ ᱛᱚᱱᱚᱲ ᱨᱮᱭᱟᱜ ᱠᱟᱹᱢᱤᱭ ᱥᱩᱥᱟᱹᱨᱟ, ᱚᱱᱟ ᱠᱚᱫᱚ ᱛᱚᱱᱚᱲ ᱡᱮᱱᱮᱛ ᱵᱚ ᱢᱮᱛᱟᱜ ᱠᱟᱱᱟ᱾ ᱡᱮᱞᱮᱠᱟ ᱛᱚᱨᱟ, ᱫᱟᱨᱟ, ᱦᱚᱫ, ᱜᱚᱫ, ᱥᱟᱺᱜᱤᱧ, ᱢᱟᱪᱷᱟ ᱮᱢᱟᱱ᱾ ᱛᱚᱱᱚᱝ ᱡᱮᱱᱮᱛ ᱫᱚ ᱚᱠᱟ ᱵᱚ ᱢᱮᱛᱟᱜ ᱠᱟᱱᱟ? ᱛᱮᱞᱟ, ᱚᱠᱟ ᱡᱮᱱᱮᱛ ᱠᱚᱛᱮ ᱫᱚ ᱵᱟᱨᱭᱟ ᱟᱹᱲᱟᱹ ᱥᱮ ᱟᱹᱭᱟᱹᱛ ᱦᱤᱸᱥ ᱠᱚᱭ ᱛᱚᱸᱜᱮ ᱦᱚᱪᱚᱭᱟ ᱟᱨ ᱫᱟᱲᱮ ᱦᱚᱸ ᱦᱟᱨᱟᱜᱼᱟ, ᱚᱱᱠᱟᱱ ᱡᱮᱱᱮᱛ ᱠᱚᱫᱚ ᱛᱚᱱᱚᱝ ᱡᱮᱱᱮᱛ ᱵᱚ ᱢᱮᱛᱟᱜ ᱠᱟᱱᱟ᱾ ᱠᱟᱱᱣᱟ ᱡᱮᱱᱮᱛ ᱫᱚ ᱚᱠᱟ ᱵᱚ ᱢᱮᱛᱟᱜ ᱠᱟᱱᱟ? ᱛᱮᱞᱟ, ᱡᱟᱦᱟᱸ ᱡᱮᱱᱮᱛ ᱠᱚᱫᱚ ᱠᱟᱱᱣᱟ ᱥᱟᱶ ᱛᱚᱸᱜᱮ ᱠᱟᱛᱮ ᱠᱟᱱᱣᱟ ᱨᱮᱭᱟᱜ ᱠᱟᱹᱢᱤᱭ ᱛᱚᱨᱟᱣᱟ, ᱚᱱᱟ ᱠᱚᱜᱮ ᱠᱟᱱᱣᱟ ᱡᱮᱱᱮᱛ ᱵᱚ ᱢᱮᱛᱟᱜᱼᱟ᱾ ᱚ, ᱚᱜᱼᱟ, ᱠᱟ, ᱠᱟᱱᱟ, ᱮᱰᱟ, ᱟᱠᱟᱫᱟ ᱮᱢᱟᱱ᱾ ᱵᱷᱤᱰᱤᱭᱳ ᱫᱚ ᱱᱚᱰᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱤᱧ ᱥᱮᱴᱮᱨᱚᱜᱼᱟ᱾ ᱛᱮᱦᱮᱧ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾